ᱱᱚᱣᱟ ᱥᱤᱴᱤ ᱞᱟᱭᱤᱴ ᱠᱮᱢᱮᱨᱟ ᱛᱮ ᱡᱟᱦᱟᱸ ᱵᱳᱭᱜᱟᱱᱤᱠ ᱠᱚ ᱠᱮᱢᱮᱨᱟ ᱧᱟᱢᱮᱫ ᱠᱟᱱ ᱫᱤᱥᱚᱢ᱾ ᱡᱤᱣᱤ ᱚᱠᱟᱨᱮ ᱪᱟᱞᱟᱜᱼᱟ, ᱱᱚᱨᱚᱠ ᱨᱮ ᱥᱮ ᱥᱚᱨᱚᱜ ᱨᱮ? ᱱᱚᱣᱟ ᱫᱚ ᱪᱮᱫᱟᱜ ᱵᱟᱠᱚ ᱠᱮᱢᱮᱨᱟ ᱧᱟᱢᱮᱫ ᱠᱟᱱᱟ? ᱡᱤ ᱥᱩᱢᱟᱨᱟᱝ ᱜᱟᱛᱮ ᱠᱚ, ᱤᱧ ᱜᱮ ᱞᱩᱯᱮᱱ ᱦᱮᱢᱵᱨᱚᱢ ᱟᱨ ᱯᱮ ᱧᱮᱞ ᱫᱟ ᱰᱤᱡᱮ ᱯᱚᱨ ᱮᱥ ᱮᱥ ᱪᱮᱱᱮᱞ᱾ ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱦᱟᱸ ᱞᱮᱠᱟ ᱜᱮ ᱛᱮᱦᱮᱧ ᱢᱤᱫᱴᱮᱡ ᱵᱷᱤᱰᱤᱭᱳᱧ ᱟᱹᱜᱩ ᱟᱠᱟᱫᱟ, ᱟᱨ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱣᱟ ᱡᱮ ᱩᱱᱤ ᱥᱮᱸᱜᱮᱞ ᱡᱚᱦᱟᱨ ᱵᱚᱭᱦᱟ ᱜᱮ ᱤᱧ ᱨᱤᱯᱞᱟᱭ ᱮ ᱮᱢ ᱠᱟᱣᱫᱤᱧᱟ᱾ ᱟᱫᱚ ᱱᱚᱣᱟ ᱵᱷᱤᱰᱤᱭᱳ ᱨᱮ ᱩᱱᱤ ᱦᱚᱸ ᱨᱤᱯᱞᱟᱭ ᱵᱚᱱ ᱮᱢᱟᱭᱟ᱾ ᱟᱫᱚ ᱫᱮᱞᱟ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱫᱚ ᱫᱮᱞᱟ ᱚᱱᱟ ᱵᱷᱤᱰᱤᱭᱳ ᱠᱞᱤᱯ ᱵᱚᱱ ᱟᱸᱡᱚᱢ ᱠᱟᱜ ᱞᱮᱜᱮ, ᱪᱮᱫ ᱮ ᱢᱮᱱ ᱟᱠᱟᱫᱟ᱾ ᱛᱚᱵᱮ ᱰᱤᱡᱮ ᱯᱷᱚᱨ ᱡᱤᱥᱩᱥ, ᱢᱤᱫᱴᱮᱡ ᱠᱩᱠᱞᱤ ᱟᱢ ᱴᱷᱮᱡ ᱛᱟᱦᱮᱱ ᱠᱟᱱᱟ᱾ ᱢᱟ ᱟᱫᱚ ᱪᱮᱫ ᱠᱩᱠᱞᱤ ᱛᱟᱦᱮᱱ ᱠᱟᱱᱟ, ᱠᱩᱞᱤᱭᱤᱧ ᱢᱮ, ᱪᱮᱫ ᱠᱩᱠᱞᱤ ᱢᱮᱱᱟᱜ ᱛᱟᱢᱟ? ᱥᱟᱹᱨᱤ ᱜᱮ ᱡᱩᱫᱤ ᱟᱢᱟᱜ ᱵᱟᱭᱵᱮᱞ ᱨᱮ ᱚᱞ ᱠᱟᱱᱟ? ᱥᱟᱹᱨᱤ ᱜᱮ ᱵᱟᱝ ᱚᱞ ᱠᱟᱱᱟ, ᱮᱸᱰᱮᱠᱷᱟᱱ ᱫᱚ ᱪᱮᱫ ᱮᱲᱮ ᱜᱮ ᱚᱞ ᱠᱟᱱᱟ? ᱟᱫᱚ ᱚᱱᱟ ᱛᱮᱢᱟᱧ ᱢᱮᱛᱟᱢ ᱠᱟᱱ ᱜᱮᱭᱟ, ᱢᱤᱫ ᱫᱷᱟᱣ ᱜᱟᱱ ᱵᱟᱭᱵᱮᱞ ᱯᱟᱲᱦᱟᱜ ᱢᱮᱥᱮ, ᱪᱮᱫ ᱞᱮᱠᱟ ᱚᱞ ᱠᱟᱱᱟ᱾ ᱡᱮ ᱵᱟᱝᱢᱟ ᱜᱚᱡ ᱛᱟᱭᱱᱚᱢ ᱫᱚ ᱱᱚᱨᱚᱠ ᱟᱨ ᱥᱚᱨᱚᱜ ᱨᱮ ᱢᱟᱱᱣᱟᱣᱟᱜ ᱡᱤᱣᱤ ᱫᱚ ᱥᱮᱱᱚᱜᱼᱟ᱾ ᱟᱢᱮᱢ ᱯᱟᱹᱛᱭᱟᱹᱣ ᱪᱟᱦᱮ ᱵᱟᱢ ᱯᱟᱹᱛᱭᱟᱹᱣ, ᱟᱨ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱱᱚᱣᱟ ᱫᱷᱟᱹᱨᱛᱤ ᱨᱮ ᱛᱤᱱᱟᱹᱜ ᱢᱟᱱᱣᱟ ᱢᱮᱱᱟᱜ ᱠᱚᱣᱟ, ᱩᱱᱠᱩ ᱫᱚ ᱡᱚᱛᱚ ᱠᱚ ᱜᱩᱡᱩᱜᱼᱟ, ᱟᱨ ᱢᱤᱫ ᱫᱤᱱ ᱩᱱᱠᱩᱣᱟᱜ ᱡᱤᱣᱮᱫ ᱵᱤᱨᱤᱫ ᱦᱩᱭᱩᱜᱼᱟ, ᱟᱨ ᱡᱤᱣᱮᱫ ᱵᱤᱨᱤᱫ ᱛᱟᱭᱚᱢ ᱩᱱᱠᱩᱣᱟᱜ ᱵᱤᱪᱟᱹᱨ ᱦᱩᱭᱩᱜᱼᱟ᱾ ᱱᱚᱣᱟ ᱫᱷᱟᱹᱨᱛᱤ ᱨᱮ ᱚᱠᱚᱭ ᱠᱚ ᱪᱮᱫ ᱞᱮᱠᱟ ᱠᱚ ᱠᱟᱹᱢᱤ ᱠᱟᱫᱟ, ᱟᱠᱚᱣᱟᱜ ᱯᱟᱹᱛᱭᱟᱹᱣ ᱞᱮᱠᱟᱛᱮ, ᱚᱠᱚᱭᱟᱜ ᱯᱟᱹᱛᱭᱟᱹᱣ ᱞᱮᱠᱟᱛᱮ ᱫᱚ ᱡᱤᱥᱩ ᱢᱟᱹᱥᱤ ᱟᱸᱜᱚᱪ ᱠᱟᱫᱮᱭᱟ, ᱚᱠᱚᱭᱟᱜ ᱯᱟᱹᱛᱭᱟᱹᱣ ᱞᱮᱠᱟᱛᱮ ᱫᱚ ᱪᱮᱫ ᱮᱴᱟᱜ ᱫᱷᱚᱨᱚᱢᱮ ᱯᱟᱸᱡᱟ ᱟᱠᱟᱫᱟ, ᱟᱨ ᱚᱱᱟ ᱦᱤᱥᱟᱹᱵ ᱛᱮᱜᱮ ᱩᱱᱠᱩ ᱡᱚᱛᱚ ᱠᱚᱣᱟᱜ ᱵᱤᱪᱟᱹᱨ ᱦᱩᱭᱩᱜᱼᱟ᱾ ᱟᱫᱚ ᱱᱚᱜᱼᱚᱭ ᱵᱟᱭᱵᱮᱞ ᱠᱷᱚᱱᱤᱧ ᱩᱫᱩᱜ ᱟᱢ ᱠᱟᱱᱟ, ᱵᱟᱭᱵᱮᱞ ᱟᱸᱡᱚᱢ ᱢᱮ᱾ ᱵᱷᱟᱜᱮ ᱥᱚᱢᱵᱟᱫ ᱡᱚᱱ ᱮ ᱚᱞ ᱟᱠᱟᱫ, ᱚᱱᱟ ᱨᱮᱭᱟᱜ 5 ᱦᱟᱹᱴᱤᱧ 28 ᱠᱷᱚᱱ 29 ᱠᱟᱹᱞᱤ ᱦᱟᱹᱵᱤᱡ᱾ ᱱᱚᱣᱟᱛᱮ ᱟᱞᱚᱯᱮ ᱦᱟᱦᱟᱲᱟᱜᱼᱟ, ᱮᱱᱛᱮᱫ ᱚᱠᱛᱮ ᱫᱟᱨᱟᱭ ᱠᱟᱱᱟ, ᱚᱱᱮ ᱩᱱᱨᱮ ᱜᱚᱡ ᱠᱚᱫᱚ ᱩᱱᱤᱭᱟᱜ ᱟᱲᱟᱝ ᱠᱚ ᱟᱸᱡᱚᱢᱟ ᱟᱨ ᱛᱚᱯᱟ ᱠᱚ ᱠᱷᱚᱱ ᱠᱚ ᱩᱰᱩᱠ ᱦᱤᱡᱩᱜᱼᱟ᱾ ᱵᱷᱟᱹᱜᱤᱭᱟᱜ ᱠᱟᱹᱢᱤ ᱟᱠᱟᱫ ᱠᱚᱫᱚ ᱡᱤᱭᱚᱱ ᱨᱮ, ᱟᱨ ᱵᱟᱹᱲᱤᱡᱟᱜ ᱠᱟᱹᱢᱤ ᱟᱠᱟᱫ ᱠᱚᱫᱚ ᱵᱤᱪᱟᱹᱨ ᱫᱩᱥᱤ ᱚᱪᱚᱜ ᱞᱟᱹᱜᱤᱫ ᱵᱮᱨᱮᱫ ᱨᱩᱣᱟᱹᱲᱟ᱾ ᱟᱫᱚ ᱱᱚᱰᱮᱢ ᱟᱸᱡᱚᱢ ᱠᱮᱫᱟ, ᱱᱚᱣᱟ ᱫᱷᱟᱹᱨᱛᱤ ᱨᱮ ᱚᱠᱚᱭ ᱠᱚ ᱪᱮᱫ ᱞᱮᱠᱟ ᱠᱚ ᱠᱟᱹᱢᱤ ᱟᱠᱟᱫᱟ ᱡᱤᱣᱮᱫ ᱛᱟᱦᱮᱱ ᱨᱮ, ᱟᱨ ᱩᱱᱠᱩ ᱫᱚ ᱡᱚᱛᱚ ᱢᱤᱫ ᱫᱤᱱ ᱦᱤᱞᱳᱜ ᱠᱚ ᱜᱩᱡᱩᱜᱼᱟ, ᱟᱨ ᱩᱱᱠᱩ ᱜᱚᱡ ᱠᱟᱛᱮ ᱠᱚ ᱡᱤᱣᱮᱫ ᱵᱮᱨᱮᱫᱚᱜᱼᱟ, ᱟᱨ ᱡᱤᱣᱮᱫ ᱵᱮᱨᱮᱫ ᱨᱮ ᱚᱠᱚᱭ ᱪᱮᱫ ᱞᱮᱠᱟᱭ ᱠᱟᱹᱢᱤ ᱠᱮᱫᱟ, ᱟᱨ ᱚᱱᱠᱟ ᱞᱮᱠᱟ ᱜᱮ ᱵᱤᱪᱟᱹᱨ ᱫᱚ ᱦᱩᱭᱩᱜ ᱛᱟᱠᱚᱣᱟ᱾ ᱟᱫᱚ ᱤᱱᱟᱹ ᱛᱟᱭᱚᱢ ᱟᱨᱦᱚᱸ ᱫᱮᱞᱟᱧ ᱩᱫᱩᱜ ᱟᱢ ᱠᱟᱱᱟ ᱡᱮ ᱩᱱᱠᱩ ᱚᱠᱚᱭ ᱠᱚᱠᱚ ᱵᱤᱪᱟᱹᱨ ᱫᱳᱥᱤ, ᱩᱱᱠᱩᱣᱟᱜ ᱡᱟᱭᱜᱟ ᱫᱚ ᱚᱠᱟᱨᱮ ᱛᱟᱦᱮᱱᱟ, ᱟᱨ ᱚᱠᱚᱭ ᱠᱚ ᱵᱟᱠᱚ ᱵᱤᱪᱟᱹᱨ ᱫᱳᱥᱤ, ᱢᱟᱱᱮ ᱠᱚ ᱠᱷᱟᱞᱟᱥ ᱜᱮ, ᱩᱱᱠᱩᱣᱟᱜ ᱡᱟᱭᱜᱟ ᱫᱚ ᱚᱠᱟᱨᱮ ᱦᱩᱭᱩᱜᱼᱟ᱾ ᱡᱚᱱ ᱥᱚᱫᱚᱨ ᱯᱩᱛᱷᱤ, ᱚᱱᱟ ᱨᱮᱭᱟᱜ 20 ᱦᱟᱹᱴᱤᱧ, 12 ᱠᱟᱹᱞᱤ ᱟᱨ 15 ᱠᱟᱹᱞᱤ᱾ ᱤᱧ ᱫᱚ ᱥᱤᱝᱦᱟᱥᱚᱱ ᱥᱟᱢᱟᱝ ᱨᱮ ᱜᱚᱡ ᱦᱚᱲ ᱞᱟᱹᱴᱩ ᱠᱟᱹᱴᱤᱡ ᱛᱤᱸᱜᱩ ᱟᱠᱟᱱᱤᱧ ᱧᱮᱞ ᱠᱮᱫ ᱠᱚᱣᱟ, ᱩᱱᱨᱮ ᱯᱩᱛᱷᱤ ᱠᱚ ᱚᱴᱟᱜ ᱮᱱᱟ, ᱡᱤᱭᱚᱱ ᱨᱮᱭᱟᱜ ᱯᱩᱛᱷᱤ ᱦᱚᱸ ᱚᱴᱟᱜ ᱮᱱᱟ, ᱟᱨ ᱜᱚᱡ ᱠᱚᱫᱚ ᱯᱩᱛᱷᱤ ᱨᱮ ᱚᱞ ᱟᱠᱟᱱ ᱛᱟᱦᱮᱸ ᱠᱟᱱ ᱞᱮᱠᱟ, ᱡᱤᱣᱮᱫ ᱨᱮᱠᱚ ᱠᱟᱹᱢᱤ ᱞᱮᱫ ᱠᱟᱛᱷᱟ ᱞᱮᱠᱟ ᱛᱮᱠᱚ ᱵᱤᱪᱟᱹᱨ ᱚᱪᱚᱭᱮᱱᱟ᱾ ᱛᱤᱱᱟᱹᱜ ᱦᱚᱲᱟᱜ ᱧᱩᱛᱩᱢ ᱡᱤᱭᱚᱱ ᱯᱩᱛᱷᱤ ᱨᱮ ᱵᱟᱝ ᱚᱞ ᱟᱠᱟᱱ ᱧᱟᱢ ᱞᱮᱱ, ᱩᱱᱠᱩ ᱵᱮᱵᱟᱠ ᱫᱚ ᱥᱮᱸᱜᱮᱞ ᱯᱩᱠᱷᱨᱤ ᱨᱮᱠᱚ ᱠᱷᱟᱫᱽᱞᱮ ᱚᱪᱚᱭᱮᱱᱟ᱾ ᱱᱚᱣᱟ ᱫᱷᱟᱹᱨᱛᱤ ᱨᱮᱱ ᱛᱤᱱᱟᱹᱜ ᱦᱚᱲ ᱩᱱᱠᱩ ᱠᱚ ᱜᱚᱡᱚᱜᱼᱟ, ᱩᱱᱠᱩᱣᱟᱜ ᱫᱚᱥᱟᱨ ᱡᱤᱣᱮᱫ ᱵᱮᱨᱮᱫ ᱦᱩᱭᱩᱜᱼᱟ, ᱟᱨ ᱤᱱᱟᱹ ᱠᱟᱛᱮᱫ ᱩᱱᱠᱩ ᱫᱚ ᱡᱤᱥᱩ ᱢᱟᱹᱥᱤᱭᱟᱜ ᱚᱠᱟ ᱵᱤᱪᱟᱹᱨ ᱥᱤᱝᱦᱟᱥᱚᱱ ᱠᱟᱱ, ᱵᱟᱹᱭᱥᱤ ᱠᱟᱱ, ᱟᱨ ᱚᱸᱰᱮ ᱡᱚᱛᱚ ᱦᱚᱲ ᱡᱟᱣᱨᱟᱜ ᱦᱩᱭᱩᱜ ᱛᱟᱠᱚᱣᱟ, ᱟᱨ ᱤᱱᱟᱹ ᱠᱟᱛᱮᱫ ᱜᱮ ᱵᱤᱪᱟᱹᱨ ᱦᱩᱭᱩᱜᱼᱟ᱾ ᱟᱨ ᱵᱤᱪᱟᱹᱨ ᱨᱮ ᱚᱠᱚᱭᱴᱟᱜ ᱮ ᱫᱩᱥᱤᱜᱼᱟ, ᱩᱱᱤ ᱫᱚ ᱱᱚᱨᱚᱠ ᱥᱮᱸᱜᱮᱞ ᱨᱮᱭ ᱠᱷᱟᱫᱽᱞᱮᱜᱼᱟ, ᱟᱨ ᱚᱠᱚᱭᱴᱟᱜ ᱮ ᱠᱷᱟᱞᱟᱥᱚᱜᱼᱟ, ᱩᱱᱤ ᱫᱚ ᱡᱟᱭᱡᱩᱜᱽ ᱡᱤᱭᱚᱱ ᱨᱮ, ᱢᱟᱱᱮ ᱡᱤᱥᱩ ᱥᱟᱶ ᱮ ᱛᱟᱦᱮᱱᱟ᱾ ᱟᱨᱮ ᱵᱷᱟᱹᱭ, ᱛᱤᱦᱤᱧ ᱡᱩᱫᱤ ᱤᱱᱟᱹᱜ ᱥᱟᱹᱵᱩᱛ ᱵᱟᱭᱵᱮᱞ ᱨᱮ ᱢᱮᱱᱟᱜᱼᱟ᱾ ᱟᱨᱮ ᱵᱷᱟᱹᱭ, ᱛᱤᱦᱤᱧ ᱡᱩᱫᱤ ᱤᱱᱟᱹᱜ ᱥᱟᱹᱵᱩᱛ ᱵᱟᱭᱵᱮᱞ ᱨᱮ ᱢᱮᱱᱟᱜᱼᱟ, ᱟᱨᱮ, ᱡᱚᱛᱚ ᱨᱮᱱᱟᱜ ᱥᱟᱹᱵᱩᱛ ᱢᱮᱱᱟᱜᱼᱟ, ᱟᱢ ᱫᱚ ᱥᱮᱸᱫᱽᱨᱟᱭ ᱢᱮ᱾ ᱪᱮᱫ ᱨᱮᱭᱟᱜ ᱥᱟᱹᱵᱩᱛ ᱮᱢ ᱠᱷᱚᱡᱚᱜ ᱠᱟᱱᱟ? ᱡᱚᱛᱚ ᱨᱮᱭᱟᱜ ᱥᱟᱹᱵᱩᱛ ᱢᱮᱱᱟᱜᱼᱟ᱾ ᱟᱢ ᱡᱩᱫᱤ ᱵᱟᱢ ᱯᱟᱹᱛᱭᱟᱹᱜ ᱠᱟᱱᱟ, ᱮᱸᱰᱮᱠᱷᱟᱱ ᱵᱟᱭᱵᱮᱞ ᱯᱟᱲᱦᱟᱣ ᱢᱮ᱾ ᱜᱚᱡ ᱛᱟᱭᱱᱚᱢ ᱡᱩᱫᱤ ᱱᱚᱨᱚᱠ ᱟᱨ ᱥᱚᱨᱚᱜ ᱨᱮ ᱡᱤᱣᱤ ᱪᱟᱞᱟᱜ ᱠᱟᱱ ᱠᱷᱟᱡ? ᱟᱨᱮ, ᱡᱤᱣᱤ ᱪᱟᱞᱟᱜ ᱠᱟᱱ ᱠᱷᱟᱡ ᱫᱚ ᱪᱮᱫ ᱮᱢ ᱢᱮᱱ ᱮᱫᱟ? ᱱᱚᱣᱟ ᱫᱷᱟᱹᱨᱛᱤ ᱨᱮ ᱚᱠᱚᱭ ᱠᱚ ᱪᱮᱫ ᱞᱮᱠᱟ ᱠᱚ ᱠᱟᱹᱢᱤ ᱠᱮᱫᱟ, ᱚᱱᱟ ᱦᱤᱥᱟᱹᱵ ᱛᱮᱜᱮ ᱵᱤᱪᱟᱹᱨ ᱦᱩᱭᱩᱜᱼᱟ᱾ ᱟᱨ ᱵᱤᱪᱟᱹᱨ ᱨᱮ ᱚᱠᱚᱭᱴᱟᱜ ᱮ ᱫᱩᱥᱤᱜᱼᱟ, ᱚᱠᱚᱭᱴᱟᱜ ᱡᱤᱥᱩ ᱢᱟᱹᱥᱤ ᱨᱮ ᱵᱟᱭ ᱯᱟᱹᱛᱭᱟᱹᱣ ᱠᱟᱱᱟ, ᱩᱱᱤ ᱫᱚ ᱥᱩᱡᱷᱤ ᱱᱚᱨᱚᱠ ᱮ ᱪᱟᱞᱟᱜᱼᱟ᱾ ᱟᱨ ᱚᱠᱚᱭᱴᱟᱜ ᱡᱤᱥᱩ ᱢᱟᱹᱥᱤ ᱨᱮ ᱯᱟᱹᱛᱭᱟᱹᱣ ᱠᱟᱱᱟ, ᱩᱱᱤ ᱫᱚ ᱥᱩᱡᱷᱤ ᱡᱟᱭᱡᱩᱜᱽ ᱡᱤᱭᱚᱱ ᱮ ᱪᱟᱞᱟᱜᱼᱟ᱾ ᱱᱚᱣᱟ ᱥᱤᱴᱤ ᱞᱟᱭᱤᱴ ᱠᱮᱢᱮᱨᱟ ᱛᱮ ᱡᱟᱦᱟᱸ ᱵᱳᱭᱜᱟᱱᱤᱠ ᱠᱚ ᱠᱮᱢᱮᱨᱟ ᱧᱟᱢᱮᱫ ᱠᱟᱱ ᱫᱤᱥᱚᱢ, ᱟᱨ ᱛᱤᱦᱤᱧ ᱜᱚᱡ ᱠᱟᱛᱮ ᱱᱚᱣᱟ ᱢᱟᱹᱱᱢᱤ ᱠᱚᱣᱟᱜ ᱡᱤᱣᱤ ᱚᱠᱟᱨᱮ ᱪᱟᱞᱟᱜᱼᱟ, ᱱᱚᱨᱚᱠ ᱨᱮ ᱥᱮ ᱥᱚᱨᱚᱜ ᱨᱮ, ᱱᱚᱣᱟ ᱫᱚ ᱪᱮᱫᱟᱜ ᱵᱟᱠᱚ ᱠᱮᱢᱮᱨᱟ ᱧᱟᱢᱮᱫ ᱠᱟᱱᱟ? ᱢᱟᱲᱟᱝ ᱨᱮ ᱵᱚᱭᱦᱟ, ᱟᱢ ᱫᱚ ᱵᱟᱰᱟᱭ ᱦᱩᱭᱩᱜ ᱛᱟᱢᱟ ᱵᱳᱭᱜᱟᱱᱤᱠ ᱥᱮ ᱥᱟᱭᱮᱱᱥ ᱫᱚ ᱪᱮᱫ ᱠᱟᱱᱟ ᱟᱨ ᱚᱱᱟ ᱠᱟᱹᱢᱤ ᱫᱚ ᱪᱮᱫ ᱠᱟᱱ ᱛᱟᱭᱟ ᱟᱨ ᱩᱱᱤ ᱵᱳᱭᱜᱟᱱᱤᱠ ᱫᱚ ᱪᱮᱫ ᱪᱮᱫ ᱠᱚ ᱪᱮᱛᱟᱱ ᱨᱮᱭ ᱠᱟᱹᱢᱤᱭᱟ, ᱱᱚᱣᱟ ᱠᱚ ᱢᱟᱲᱟᱝ ᱟᱢ ᱵᱟᱰᱟᱭ ᱦᱩᱭᱩᱜ ᱛᱟᱢᱟ᱾ ᱱᱤᱛᱚᱜ ᱟᱢ ᱢᱮᱱᱟᱢᱟ ᱟᱨ ᱟᱢ ᱥᱩᱨ ᱨᱮ ᱡᱩᱫᱤ ᱢᱤᱫᱴᱮᱡ ᱜᱚᱡ ᱦᱚᱲᱮ ᱛᱟᱦᱮᱱᱟ, ᱮᱸᱰᱮᱠᱷᱟᱱ ᱩᱱᱤ ᱵᱳᱭᱜᱟᱱᱤᱠᱟᱜ ᱚᱱᱟ ᱥᱮᱴᱮᱞᱟᱭᱤᱴ ᱛᱮ ᱥᱮ ᱠᱮᱢᱨᱟ ᱛᱮ ᱩᱱᱤ ᱡᱩᱫᱤᱢ ᱠᱮᱢᱨᱟ ᱚᱪᱚᱭᱮᱭᱟ, ᱟᱢ ᱨᱮ ᱚᱠᱟ ᱡᱤᱣᱤ ᱢᱮᱱᱟᱜ, ᱚᱱᱟ ᱠᱮᱢᱨᱟ ᱛᱮ ᱥᱮ ᱥᱮᱴᱮᱞᱟᱭᱤᱴ ᱛᱮ ᱚᱱᱟ ᱟᱢᱟᱜ ᱡᱤᱣᱤ ᱧᱮᱞ ᱧᱟᱢ ᱛᱟᱢᱟ? ᱥᱮ ᱩᱱᱤ ᱜᱚᱡ ᱟᱠᱟᱱ ᱩᱱᱤ ᱦᱚᱲᱟᱜ ᱡᱤᱣᱤ ᱩᱱᱤ ᱨᱮ ᱵᱟᱹᱱᱩᱜ, ᱥᱮ ᱩᱱᱤᱭᱟᱜ ᱡᱤᱣᱤ ᱚᱸᱰᱮ ᱵᱟᱹᱱᱩᱜ ᱮ ᱧᱮᱞ ᱧᱟᱢᱟ? ᱥᱮ ᱪᱮᱫ ᱞᱮᱠᱟᱭ ᱧᱮᱞ ᱧᱟᱢᱟ? ᱠᱮᱢᱨᱟ ᱟᱨ ᱥᱮᱴᱮᱞᱟᱭᱤᱴ ᱛᱮᱫᱚ ᱚᱱᱟ ᱛᱮᱫᱚ ᱧᱮᱞᱚᱜ ᱠᱟᱱ ᱡᱤᱱᱤᱥ ᱜᱮ ᱨᱟᱠᱟᱵᱼᱟ᱾ ᱡᱮᱢᱚᱱ ᱟᱢᱟᱜ ᱢᱮᱫ ᱛᱮ, ᱢᱮᱫ ᱡᱩᱫᱤ ᱟᱢᱟᱜ ᱟᱺᱫᱷᱩᱣᱟᱹ ᱜᱮ ᱠᱷᱟᱱ ᱥᱮ ᱠᱟᱬᱟ ᱜᱮ ᱠᱷᱟᱱ, ᱟᱢ ᱫᱚ ᱪᱮᱫ ᱦᱚᱸ ᱵᱟᱢ ᱧᱮᱞ ᱧᱟᱢᱟ, ᱠᱷᱟᱹᱞᱤ ᱞᱩᱛᱩᱨ ᱛᱮᱢ ᱟᱸᱡᱚᱢᱟ᱾ ᱴᱷᱤᱠ ᱚᱱᱠᱟ ᱜᱮ ᱠᱮᱢᱨᱟ ᱛᱮᱦᱚᱸ ᱚᱠᱟ ᱧᱮᱞᱚᱜ ᱠᱟᱱᱟ, ᱚᱱᱟ ᱜᱮ ᱨᱟᱠᱟᱵ ᱫᱟᱲᱮᱭᱟᱜᱼᱟ᱾ ᱢᱟᱱᱣᱟᱣᱟᱜ ᱡᱤᱣᱤ ᱫᱚ ᱢᱤᱫᱴᱮᱡ ᱡᱤᱭᱚᱱ ᱥᱟᱸᱦᱮᱫ ᱠᱟᱱᱟ, ᱟᱨ ᱡᱤᱭᱚᱱ ᱥᱟᱶᱦᱮᱫ ᱫᱚ ᱛᱤᱥ ᱦᱚᱸ ᱵᱟᱝ ᱧᱮᱞᱚᱜᱼᱟ᱾ ᱡᱤᱣᱤ ᱫᱚ ᱤᱥᱚᱨᱟᱜ ᱫᱟᱱ ᱠᱟᱱᱟ, ᱡᱤᱭᱚᱱ ᱥᱟᱶᱦᱮᱫ, ᱟᱨ ᱚᱱᱟ ᱫᱚ ᱚᱠᱚᱭ ᱦᱚᱸ ᱵᱟᱠᱚ ᱧᱮᱞ ᱧᱟᱢᱟ, ᱪᱟᱦᱮ ᱥᱮᱴᱮᱞᱟᱭᱤᱴ, ᱪᱟᱦᱮ ᱠᱮᱢᱨᱟ, ᱪᱟᱦᱮ ᱞᱟᱠᱷ ᱞᱟᱠᱷ ᱴᱟᱠᱟ ᱫᱟᱢ ᱨᱮᱱᱟᱜ ᱠᱮᱢᱨᱟ ᱦᱩᱭ ᱦᱚᱪᱚᱱᱟᱜ ᱜᱮ, ᱡᱟᱦᱟᱸ ᱛᱤᱱᱟᱹᱜ ᱯᱤᱠᱥᱟᱞ ᱦᱩᱭ ᱦᱚᱪᱚᱱᱟᱜ ᱜᱮ, ᱢᱟᱱᱣᱟᱣᱟᱜ ᱡᱤᱣᱤ ᱫᱚ ᱛᱤᱥ ᱦᱚᱸ ᱚᱠᱚᱭ ᱦᱚᱸ ᱵᱟᱭ ᱧᱮᱞ ᱧᱟᱢ᱾ ᱡᱮᱢᱚᱱ ᱱᱚᱣᱟ ᱫᱷᱟᱹᱨᱛᱤ ᱨᱮᱭᱟᱜ ᱦᱚᱭ, ᱱᱚᱣᱟ ᱦᱚᱭᱮᱢ ᱟᱹᱭᱠᱟᱹᱣᱟᱢ, ᱢᱮᱱᱠᱷᱟᱱ ᱵᱟᱢ ᱧᱮᱞ ᱧᱟᱢᱟ᱾ ᱴᱷᱤᱠ ᱚᱱᱠᱟ ᱜᱮ ᱪᱤᱞᱤ ᱥᱟᱭᱮᱱᱥ ᱦᱚᱸ, ᱪᱤᱞᱤ ᱵᱳᱭᱜᱟᱱᱤᱠ ᱦᱚᱸ ᱢᱟᱱᱣᱟᱣᱟᱜ ᱡᱤᱣᱤ ᱫᱚ ᱵᱟᱭ ᱧᱮᱞ ᱧᱟᱢ ᱛᱟᱭᱟ᱾ ᱴᱷᱤᱠ ᱜᱮᱭᱟ, ᱟᱢ ᱴᱷᱮᱱ ᱡᱩᱫᱤ ᱤᱱᱟᱹᱜ ᱥᱟᱹᱵᱩᱛ ᱢᱮᱱᱟᱜᱼᱟ, ᱯᱨᱚᱢᱟᱱ ᱢᱮᱱᱟᱜᱼᱟ᱾ ᱥᱟᱹᱵᱩᱛ ᱢᱟᱱᱮ ᱡᱚᱛᱚ ᱨᱮᱭᱟᱜ ᱥᱟᱹᱵᱩᱛ ᱢᱮᱱᱟᱜᱼᱟ᱾ ᱪᱮᱫ ᱨᱮᱭᱟᱜ ᱥᱟᱹᱵᱩᱛ ᱮᱢ ᱠᱷᱚᱡᱚᱜ ᱠᱟᱱᱟ ᱟᱢ? ᱫᱮᱞᱟ ᱤᱧ ᱩᱱᱠᱩ ᱞᱮᱠᱟᱜᱮ ᱤᱫᱤ ᱟᱹᱜᱩᱭᱤᱧ ᱢᱮ᱾ ᱧᱮᱞ ᱢᱮ ᱵᱚᱭᱦᱟ, ᱟᱢ ᱫᱚ ᱯᱩᱨᱟᱹᱯᱩᱨᱤ ᱛᱮ ᱟᱹᱰᱤ ᱠᱟᱡᱟᱠ ᱮᱢ ᱞᱮᱞᱦᱟ ᱜᱮᱭᱟ᱾ ᱱᱩᱱᱟᱹᱜ ᱮᱢ ᱞᱮᱞᱦᱟᱣᱟ ᱢᱟᱱᱮ ᱫᱚ ᱟᱢᱟᱜ ᱞᱮᱞᱦᱟ ᱨᱮᱭᱟᱜ ᱥᱤᱢᱟᱹ ᱥᱚᱝᱠᱷᱟ ᱥᱮ ᱢᱩᱪᱟᱹᱫ ᱜᱮ ᱵᱟᱹᱱᱩᱜᱼᱟ᱾ ᱟᱢ ᱱᱤᱛᱚᱜ ᱢᱮᱱᱟᱜ ᱢᱮ, ᱟᱢ ᱡᱩᱫᱤ ᱱᱚᱣᱟ ᱫᱷᱟᱹᱨᱛᱤᱢ ᱵᱟᱹᱜᱤᱭᱟᱜᱼᱟ, ᱮᱸᱰᱮᱠᱷᱟᱱ ᱟᱢ ᱫᱚᱦᱲᱟ ᱫᱚᱢ ᱡᱤᱣᱮᱫᱚᱜ ᱜᱮᱭᱟ? ᱟᱢᱟᱜ ᱮᱠᱛᱤᱭᱟᱹᱨᱤ ᱛᱮ ᱟᱢᱮᱢ ᱡᱤᱣᱮᱫᱚᱜ ᱜᱮᱭᱟ? ᱵᱟᱢ ᱡᱤᱣᱮᱫ ᱫᱟᱲᱮᱭᱟᱜᱼᱟ᱾ ᱛᱚᱵᱮ ᱚᱱᱠᱟ ᱞᱮᱠᱟ ᱡᱩᱫᱤ ᱟᱢᱮᱢ ᱡᱤᱣᱮᱫ ᱨᱩᱣᱟᱹᱲᱚᱜ ᱠᱷᱟᱱ ᱟᱢᱟᱜ ᱮᱠᱛᱤᱭᱟᱹᱨᱤ ᱛᱮ ᱥᱮ ᱟᱯᱮ ᱦᱚᱲᱟᱜ ᱮᱠᱛᱤᱭᱟᱹᱨᱤ ᱛᱮ, ᱮᱸᱰᱮᱠᱷᱟᱱ ᱟᱯᱮ ᱠᱚᱨᱮᱱ ᱡᱮ ᱚᱠᱚᱭ ᱥᱮᱫᱟᱭ ᱨᱮᱠᱚ ᱜᱚᱡ ᱟᱠᱟᱱ, ᱩᱱᱠᱩ ᱦᱚᱸ ᱛᱚᱵᱮ ᱠᱚ ᱨᱩᱣᱟᱹᱲ ᱦᱮᱡ ᱠᱚᱜᱼᱟ, ᱩᱱᱠᱩ ᱦᱚᱸ ᱛᱚᱵᱮ ᱠᱚ ᱡᱤᱣᱮᱫ ᱠᱮᱠᱚᱣᱟ᱾ ᱢᱮᱱᱠᱷᱟᱱ ᱡᱚᱛᱚ ᱦᱚᱲ ᱠᱚ ᱜᱚᱡᱚᱜ ᱠᱟᱱᱟ, ᱟᱨ ᱚᱠᱚᱭ ᱠᱚ ᱜᱚᱡᱚᱜ ᱠᱟᱱᱟ, ᱩᱱᱠᱩ ᱫᱚ ᱫᱚᱦᱲᱟ ᱱᱚᱣᱟ ᱫᱷᱟᱹᱨᱛᱤ ᱨᱮᱫᱚ ᱟᱨ ᱵᱟᱠᱚ ᱦᱤᱡᱩᱜ ᱠᱟᱱᱟ᱾ ᱟᱢ ᱡᱩᱫᱤ ᱡᱤᱥᱩ ᱢᱟᱹᱥᱤ ᱴᱷᱮᱱ ᱥᱮᱱᱚᱜ ᱮᱢ ᱢᱮᱱ ᱮᱫᱟ, ᱮᱸᱰᱮᱠᱷᱟᱱ ᱱᱚᱣᱟ ᱫᱷᱟᱹᱨᱛᱤ ᱞᱟᱦᱟᱨᱮ ᱵᱟᱹᱜᱤ ᱦᱩᱭᱩᱜ ᱛᱟᱢᱟ, ᱟᱨ ᱵᱟᱝᱠᱷᱟᱱ ᱱᱚᱣᱟ ᱦᱟᱥᱟ ᱦᱚᱲᱢᱚ ᱨᱩᱯ ᱵᱚᱫᱚᱞ ᱦᱩᱭᱩᱜ ᱛᱟᱢᱟ, ᱯᱷᱮᱨᱟᱣ ᱦᱩᱭᱩᱜ ᱛᱟᱢᱟ, ᱟᱹᱨᱩᱜ ᱦᱩᱭᱩᱜ ᱛᱟᱢᱟ, ᱛᱚᱵᱮ ᱟᱹᱱᱤᱡ ᱜᱮ ᱟᱢ ᱡᱤᱥᱩ ᱢᱟᱹᱥᱤ ᱴᱷᱮᱱᱮᱢ ᱥᱮᱱ ᱫᱟᱲᱮᱭᱟᱜᱼᱟ᱾ ᱫᱮᱞᱟ ᱟᱫᱚ ᱟᱸᱡᱚᱢ ᱢᱮ, ᱵᱟᱭᱵᱮᱞ ᱪᱮᱫ ᱮ ᱢᱮᱱᱫᱟ ᱥᱮᱨᱢᱟ ᱪᱟᱞᱟᱜ ᱵᱟᱵᱚᱛ ᱨᱮ᱾ ᱟᱢ ᱡᱩᱫᱤ ᱵᱮᱜᱚᱨ ᱜᱚᱡ ᱛᱮ ᱥᱮᱨᱢᱟᱢ ᱪᱟᱞᱟᱜᱼᱟ, ᱮᱸᱰᱮᱠᱷᱟᱱ ᱵᱟᱭᱵᱮᱞ ᱪᱮᱫ ᱮ ᱢᱮᱱ ᱮᱫᱟ? ᱫᱮᱞᱟ ᱟᱸᱡᱚᱢ ᱢᱮ᱾ ᱥᱤᱨᱡᱟᱹᱣ ᱯᱩᱛᱷᱤ, ᱚᱱᱟ ᱨᱮᱭᱟᱜ 5 ᱦᱟᱹᱴᱤᱧ 24 ᱠᱟᱹᱞᱤ ᱨᱮ, ᱦᱟᱱᱚᱠ ᱫᱚ ᱤᱥᱚᱨᱟᱜ ᱦᱚᱨ ᱨᱮᱭᱮ ᱪᱟᱞᱟᱜ ᱠᱟᱱ ᱛᱟᱦᱮᱸ ᱠᱟᱱᱟ᱾ ᱤᱱᱟᱹ ᱠᱟᱛᱮ ᱩᱱᱤ ᱫᱚᱭ ᱫᱟᱱᱟᱝ ᱮᱱᱟ᱾ ᱮᱱᱛᱮ ᱩᱱᱤ ᱫᱚ ᱤᱥᱚᱨᱮ ᱨᱟᱠᱟᱵ ᱠᱮᱫᱮᱭᱟ᱾ ᱛᱚ ᱟᱢᱮᱢ ᱟᱸᱡᱚᱢ ᱠᱮᱫᱟ ᱱᱚᱰᱮ, ᱦᱟᱱᱚᱠ ᱫᱚ ᱢᱤᱫᱴᱮᱡ ᱤᱥᱚᱨ ᱨᱮᱱ ᱫᱩᱞᱟᱹᱲᱤᱭᱟᱹ ᱦᱚᱲᱮ ᱛᱟᱦᱮᱸ ᱠᱟᱱᱟ, ᱟᱨ ᱩᱱᱤ ᱫᱚ ᱡᱟᱣᱜᱮ ᱤᱥᱚᱨᱟᱜ ᱢᱚᱱᱮ ᱡᱚᱝ ᱞᱮᱠᱟᱭ ᱥᱮᱱᱚᱜ ᱠᱟᱱ ᱛᱟᱦᱮᱱᱟ, ᱟᱨ ᱩᱱᱤ ᱫᱚ ᱤᱥᱚᱨᱮ ᱨᱟᱠᱟᱵ ᱤᱫᱤ ᱠᱮᱫᱮᱭᱟ᱾ ᱴᱷᱤᱠ ᱡᱩᱫᱤ ᱟᱢ ᱦᱚᱸ ᱱᱚᱝᱠᱟ ᱜᱮᱢ ᱠᱷᱚᱡᱚᱜ ᱠᱟᱱᱟ, ᱛᱚ ᱟᱢ ᱫᱚ ᱤᱥᱚᱨ ᱨᱮᱱ ᱫᱩᱞᱟᱹᱲᱤᱭᱟᱹ ᱦᱩᱭᱩᱜ ᱞᱟᱜᱟᱣ ᱟᱢᱟ, ᱩᱱᱤᱭᱟᱜ ᱡᱚᱛᱚ ᱦᱩᱠᱩᱢ ᱠᱚ ᱢᱟᱱᱟᱣ ᱵᱟᱛᱟᱣ ᱦᱩᱭᱩᱜ ᱛᱟᱢᱟ, ᱛᱚᱵᱮ ᱟᱹᱱᱤᱡ ᱜᱮ ᱟᱢᱮᱢ ᱪᱟᱞᱟᱜᱼᱟ᱾ ᱟᱨ ᱛᱤᱱ ᱡᱚᱠᱷᱚᱡ ᱤᱥᱚᱨᱮ ᱤᱫᱤ ᱢᱮᱭᱟ, ᱩᱱ ᱡᱚᱠᱷᱚᱡ ᱫᱚ ᱱᱚᱣᱟ ᱦᱚᱲᱢᱚ ᱦᱟᱹᱴᱤᱧ ᱫᱚ ᱯᱩᱨᱟᱹᱯᱩᱨᱤ ᱛᱮ ᱟᱢᱟᱜ ᱯᱷᱮᱨᱟ ᱵᱚᱫᱚᱞ ᱟᱹᱨᱩᱜ ᱛᱟᱢᱟ, ᱛᱚᱵᱮ ᱟᱹᱱᱤᱡ ᱜᱮ ᱟᱢ ᱫᱚ ᱥᱮᱨᱢᱟᱢ ᱨᱟᱠᱟᱵ ᱫᱟᱲᱮᱭᱟᱜᱼᱟ ᱥᱮ ᱩᱱᱤ ᱤᱫᱤ ᱢᱮᱭᱟ᱾ ᱟᱨ ᱱᱚᱣᱟ ᱫᱚ ᱟᱞᱚᱢ ᱦᱩᱫᱤᱥᱟ ᱡᱮ ᱥᱮᱨᱢᱟ ᱫᱤᱥᱚᱢ ᱫᱚ ᱫᱤᱞᱞᱤ ᱥᱮ ᱢᱩᱢᱵᱟᱭ ᱠᱟᱱᱟ ᱥᱮ ᱟᱢᱮᱨᱤᱠᱟ, ᱞᱚᱱᱰᱚᱱ ᱠᱟᱱᱟ, ᱡᱮ ᱯᱟᱥᱯᱳᱨᱴ ᱵᱷᱤᱥᱟ ᱠᱟᱛᱮᱫ ᱪᱟᱞᱟᱜ ᱟᱹᱧ ᱟᱨᱦᱚᱸᱧ ᱦᱤᱡᱩᱜᱼᱟ, ᱱᱚᱝᱠᱟ ᱫᱚ ᱵᱟᱝ ᱠᱟᱱᱟ᱾ ᱢᱤᱫ ᱫᱷᱚᱢ ᱟᱢ ᱡᱩᱫᱤᱢ ᱪᱟᱞᱟᱜᱼᱟ ᱛᱚ ᱜᱚᱡ ᱠᱟᱛᱮ ᱜᱮ ᱪᱟᱞᱟᱜ ᱦᱩᱭᱩᱜ ᱛᱟᱢᱟ᱾ ᱟᱨ ᱡᱩᱫᱤ ᱚᱱᱠᱟᱛᱮ ᱵᱟᱢ ᱪᱟᱞᱟᱜᱼᱟ ᱛᱚ ᱮᱱᱠᱷᱟᱱ ᱤᱥᱥᱚᱨ ᱨᱮᱱ ᱫᱩᱞᱟᱹᱲᱤᱭᱟᱹ ᱦᱩᱭ ᱠᱟᱛᱮ ᱜᱮ ᱱᱚᱣᱟ ᱦᱚᱲᱢᱚ ᱦᱟᱹᱴᱤᱧ ᱟᱹᱨᱩ ᱠᱟᱛᱮ ᱟᱢᱮᱢ ᱥᱮᱱ ᱫᱟᱲᱮᱭᱟᱜᱼᱟ, ᱤᱱᱟᱹ ᱪᱷᱟᱰᱟ ᱫᱚ ᱵᱟᱢ ᱥᱮᱱ ᱫᱟᱲᱮᱭᱟᱜᱼᱟ᱾